ᱱᱚᱣᱟ ᱵᱟᱯᱞᱟ ᱨᱮᱱ ᱢᱩᱞ ᱜᱤᱨᱟᱹᱛ ᱠᱟᱱᱟᱭ ᱱᱩᱭ᱾ ᱩᱱᱤ ᱜᱮ ᱱᱟᱦᱟᱜ ᱱᱚᱜᱼᱚᱭ ᱱᱤᱛᱚᱜ ᱫᱚᱭ ᱫᱚᱦᱚ ᱠᱮᱫᱟ᱾ ᱜᱤᱰᱤ ᱪᱩᱢᱟᱹᱲᱟ ᱡᱚᱠᱷᱚᱱ ᱢᱟ ᱵᱟᱹᱧ ᱤᱭᱟᱹ ᱞᱮᱫᱮ, ᱮᱱᱛᱮ ᱜᱟᱞᱢᱟᱨᱟᱣ ᱤᱧ ᱢᱟᱧ ᱞᱚᱯᱚᱲ ᱟᱠᱟᱫ ᱮᱱᱛᱮ᱾ ᱟᱫᱚ ᱱᱚᱜᱼᱚᱭ ᱩᱱᱤ ᱯᱟᱹᱨᱤ ᱜᱤᱰᱤ ᱪᱩᱢᱟᱹᱲᱟᱭᱮᱫ ᱠᱤᱱᱟᱹᱭ᱾ ᱩᱱᱤ ᱦᱚᱸ ᱵᱷᱟᱜᱮ ᱜᱮ ᱱᱟᱦᱟᱜ ᱜᱤᱰᱤ ᱪᱩᱢᱟᱹᱲᱟ ᱜᱮ ᱡᱤᱲᱟᱹᱣ ᱠᱟᱜ ᱠᱤᱱᱟᱹ᱾ ᱮᱠᱟᱞ ᱱᱚᱜᱼᱚᱭ ᱱᱚᱝᱠᱟ᱾ ᱵᱟᱵᱽᱲᱮ ᱦᱚᱸ ᱮᱠᱫᱚᱢ ᱯᱩᱨᱟᱹ ᱩᱫᱽᱜᱟᱹᱨ ᱫᱮᱭᱟ ᱮᱠᱫᱚᱢ᱾ ᱯᱟᱝᱠᱷᱟ ᱱᱚᱛᱮ ᱞᱟᱜᱟᱣ ᱥᱮ, ᱱᱚᱛᱮ ᱞᱟᱜᱟᱣ ᱠᱚᱯᱮ ᱛᱚ ᱩᱱᱠᱩ ᱡᱚᱛᱚ ᱦᱚᱲ, ᱢᱮᱱᱠᱷᱟᱱ ᱛᱷᱚᱲᱟ ᱤᱭᱟᱹ ᱧᱚᱜ ᱠᱚᱜᱼᱟ᱾ ᱱᱚᱜᱼᱚ ᱱᱚᱛᱮ ᱨᱮ ᱢᱤᱫᱴᱮᱱ ᱯᱟᱝᱠᱷᱟ ᱞᱟᱜᱟᱣ ᱞᱮᱠᱷᱟᱡ, ᱱᱚᱜᱼᱚ ᱱᱚᱛᱮ, ᱱᱚᱜᱼᱚ ᱱᱟ ᱠᱚᱱᱟ ᱠᱷᱚᱡ ᱞᱟᱜᱟᱣ ᱞᱮᱠᱷᱟᱡ ᱠᱚ ᱛᱷᱚᱲᱟ ᱤᱭᱟᱹ ᱧᱚᱜ ᱠᱚ ᱟᱹᱭᱠᱟᱹᱣ ᱠᱮᱭᱟ᱾ ᱱᱚᱜᱼᱚ ᱱᱚᱝᱠᱟ ᱟᱫᱚ ᱟᱞᱮ ᱜᱤᱰᱤ ᱪᱩᱢᱟᱹᱲᱟ ᱦᱚᱲ ᱥᱚᱢᱟᱡᱽ ᱨᱮ ᱟᱫᱚ ᱱᱚᱜᱼᱚ ᱱᱚᱝᱠᱟ ᱦᱩᱭᱩᱜ ᱠᱟᱱᱟ᱾ ᱟᱫᱚ ᱱᱚᱣᱟ ᱠᱚ ᱪᱚᱜ ᱵᱟᱲᱟᱣ ᱠᱚᱣᱟ ᱵᱚᱞᱮ᱾ ᱟᱨ ᱚᱱᱟ ᱫᱚ ᱟᱞᱮᱭᱟᱜ ᱯᱨᱚᱛᱷᱟ ᱠᱟᱱᱟ ᱮᱱᱛᱮᱫ, ᱥᱟᱱᱛᱟᱲ ᱥᱚᱢᱟᱡᱽ ᱨᱮᱭᱟᱜ᱾ ᱡᱟᱦᱟᱸᱭ ᱢᱮᱱᱟ, ᱚᱱᱟ ᱚᱪᱚᱲ ᱯᱚᱪᱚᱲ ᱵᱟᱫ ᱫᱚ ᱵᱟᱝ ᱠᱟᱱᱟ, ᱱᱚᱣᱟ ᱫᱚ ᱟᱞᱮᱭᱟᱜ ᱵᱮᱵᱚᱦᱟᱨ ᱠᱟᱱᱟ ᱱᱚᱣᱟ ᱫᱚ᱾ ᱟᱨ ᱥᱟᱫᱤᱭᱚ ᱠᱷᱚᱡ ᱵᱚᱞᱮ ᱟᱫᱚ ᱯᱤᱞᱪᱩ ᱦᱟᱲᱟᱢ ᱯᱤᱞᱪᱩ ᱵᱩᱲᱦᱤ ᱠᱷᱚᱡ ᱛᱤᱞ ᱠᱷᱚᱡ ᱵᱚᱞᱮ ᱱᱚᱣᱟ ᱥᱨᱤᱥᱴᱤ ᱠᱟᱱ, ᱩᱱ ᱠᱷᱚᱡ ᱱᱚᱣᱟ ᱯᱨᱚᱛᱷᱟ ᱫᱚ ᱟᱞᱮᱭᱟᱜ ᱫᱚ ᱦᱮᱡ ᱪᱟᱞᱟᱜ ᱠᱟᱱᱟ ᱟᱨ ᱱᱚᱣᱟ ᱫᱚ ᱤᱭᱟᱹ ᱠᱟᱱᱟ᱾ ᱟᱫᱚ ᱱᱚᱣᱟ ᱠᱚᱫᱚ ᱟᱞᱮᱭᱟᱜ ᱟᱹᱰᱤ ᱢᱟᱨᱟᱝ ᱯᱨᱚᱛᱷᱟ ᱠᱟᱱᱟ᱾ ᱟᱨ ᱟᱹᱰᱤ, ᱩᱱᱤ ᱧᱮᱞᱮ ᱯᱮ, ᱱᱩᱭ ᱫᱚ ᱥᱩᱥᱟᱱᱛᱤ ᱠᱟᱱᱟ᱾ ᱟᱨ ᱱᱤᱛᱚᱝ ᱫᱚ ᱱᱩᱭ ᱫᱚ ᱵᱩᱡᱷᱟᱹᱣ ᱠᱟᱜ ᱢᱮ, ᱥᱟᱞᱤ ᱡᱤ ᱜᱮ ᱦᱩᱭᱩᱜᱼᱟ ᱤᱧ ᱨᱮᱱ ᱫᱚ, ᱮᱠᱫᱚᱢ ᱱᱤᱡᱤ ᱥᱟᱞᱤ ᱠᱟᱱᱟᱭ᱾ ᱟᱫᱚ ᱚᱱᱮ ᱞᱟᱦᱟ ᱥᱮᱫ ᱵᱟᱨ ᱯᱮ ᱫᱚᱢᱮ ᱜᱤᱰᱤ ᱪᱩᱢᱟᱹᱲᱟᱭ ᱦᱟᱸᱜ, ᱡᱮ ᱯᱩᱨᱟᱹᱣ ᱠᱮᱫᱟᱭ᱾ ᱟᱨ ᱚᱱᱮ ᱮᱨ ᱫᱟᱭ, ᱮᱨ ᱦᱚᱸ ᱚᱱᱟ ᱤᱭᱟᱹ ᱦᱚᱸ ᱯᱮ ᱫᱚᱢ ᱠᱚ ᱤᱭᱟᱹᱭᱟ, ᱵᱟᱠᱷᱟᱡ ᱢᱚᱬᱮ ᱫᱚᱢ ᱴᱷᱤᱠ ᱮᱱᱟ᱾ ᱟᱫᱚ ᱱᱤᱛᱚᱜ ᱫᱚ ᱚᱱᱟ ᱥᱟᱶ ᱤᱭᱟᱹ ᱠᱟᱛᱮ ᱠᱚ ᱚᱱᱛᱮ ᱠᱚ ᱰᱚᱵᱚᱜᱼᱟ, ᱱᱚᱛᱮ ᱦᱚᱸᱠᱚ ᱰᱚᱵᱚᱜᱼᱟ ᱞᱟᱦᱟ ᱥᱮᱫ, ᱵᱚᱞᱮ ᱚᱱᱟ ᱫᱚ ᱵᱚᱞᱮ ᱢᱟᱰᱣᱟ ᱠᱷᱩᱱᱴᱤ ᱴᱷᱮᱡ, ᱚᱱᱟ ᱫᱷᱚᱨᱚᱢ ᱠᱷᱩᱱᱴᱤ ᱠᱚ ᱰᱚᱵᱚᱜ ᱠᱟᱱᱟ᱾ ᱱᱤᱛᱚᱜ ᱞᱟᱦᱟ ᱥᱮᱫ ᱱᱩᱠᱤᱱ ᱱᱚᱜᱼᱚᱭ ᱜᱤᱰᱤ ᱪᱩᱢᱟᱹᱲᱟᱭᱮᱫᱟ, ᱱᱚᱜᱼᱚ ᱱᱚᱝᱠᱟ ᱜᱤᱰᱤ ᱪᱩᱢᱟᱹᱲᱟ ᱫᱚ ᱦᱩᱭᱩᱜ ᱠᱟᱱᱟ᱾ ᱱᱚᱜᱼᱚᱭ ᱧᱮᱞ ᱯᱮ, ᱮᱠᱟᱞᱮ ᱜᱤᱰᱤ ᱪᱩᱢᱟᱹᱲᱟ ᱠᱮᱫ ᱠᱤᱱᱟᱹ, ᱚᱱᱟ ᱯᱨᱳᱜᱨᱟᱢ ᱦᱚᱸ ᱯᱩᱨᱟᱹᱣ ᱮᱱᱟ᱾ ᱦᱮᱸ, ᱚᱱᱛᱮ ᱯᱮ ᱧᱮᱞ ᱧᱟᱢᱚᱜ ᱠᱟᱱ ᱜᱮᱭᱟ᱾ ᱟᱫᱚ ᱱᱚᱜᱼᱚᱭ ᱜᱤᱰᱤ ᱪᱩᱢᱟᱹᱲᱟᱭᱮᱫᱟ, ᱟᱫᱚ ᱱᱩᱭ ᱥᱟᱞᱤ ᱡᱤ ᱤᱧ ᱨᱮᱱ ᱯᱤᱭᱳᱨ ᱥᱟᱞᱤ ᱠᱟᱱᱟᱭ, ᱵᱚᱞᱮ ᱟᱯᱱᱟᱨ ᱱᱤᱡᱤ ᱥᱟᱞᱤ ᱠᱟᱱ ᱜᱮᱭᱟᱭ᱾ ᱟᱨ ᱥᱟᱞᱤ ᱡᱤ ᱫᱚ ᱱᱩᱭ ᱱᱤᱛᱚᱜ ᱫᱚᱭ ᱥᱟᱯᱲᱟᱜ ᱠᱟᱱᱟ ᱦᱟᱸᱜ, ᱜᱤᱰᱤ ᱪᱩᱢᱟᱹᱲᱟ ᱯᱨᱳᱜᱨᱟᱢ ᱫᱚᱭ ᱯᱟᱨᱚᱢ ᱠᱮᱫᱟ᱾ ᱱᱤᱛᱚᱝ ᱫᱚ ᱱᱚᱜᱼᱚᱭ ᱡᱟ ᱜᱮ ᱱᱟᱦᱟᱜ ᱴᱷᱮᱢᱟ ᱟᱹᱜᱩ ᱠᱟᱫᱟ, ᱚᱱᱟ ᱜᱮ ᱱᱟᱦᱟᱜ ᱛᱤᱱᱟᱹᱜ ᱜᱟᱱ ᱪᱚ ᱦᱟᱸᱜ ᱫᱚᱦᱚᱭᱟ ᱵᱚᱞᱮ, ᱫᱚᱦᱚᱭ ᱜᱮᱭᱟᱭ ᱵᱚᱞᱮ ᱫᱚᱦᱚ ᱫᱚ᱾ ᱟᱫᱚ ᱱᱚᱣᱟ ᱫᱚ ᱜᱤᱰᱤ ᱪᱩᱢᱟᱹᱲᱟ ᱫᱚᱦᱚᱭᱮᱫᱟᱭ ᱱᱟᱦᱟᱜ, ᱱᱚᱜᱼᱚᱭ ᱧᱮᱞᱮ ᱠᱟᱱ ᱜᱮᱭᱟ ᱵᱚᱱ᱾ ᱦᱮᱸ, ᱴᱷᱤᱠ ᱜᱮᱭᱟ, ᱮᱠᱫᱚᱢ ᱡᱩᱛ ᱮᱱᱟ ᱠᱟᱛᱷᱟ ᱫᱚ᱾ ᱟᱨ ᱱᱚᱛᱮ ᱞᱚᱝᱛᱟ ᱥᱮᱫ ᱦᱚᱸ ᱫᱚᱦᱚᱭ ᱮᱦᱚᱵ ᱠᱟᱱᱟ, ᱵᱟᱵᱽᱲᱮ ᱥᱮᱫ ᱦᱚᱸ᱾ ᱟᱨ ᱦᱟᱱᱛᱮ ᱦᱚᱸᱭ ᱫᱚᱦᱚᱭᱮᱫᱟ ᱱᱟᱦᱟᱜ, ᱚᱱᱮ ᱞᱩᱝᱛᱤ ᱠᱩᱲᱤ ᱥᱮᱫ᱾ ᱟᱨ ᱞᱩᱝᱛᱤ ᱠᱩᱲᱤ ᱦᱚᱸ ᱟᱞᱮ ᱨᱮᱱ ᱜᱤᱫᱽᱨᱟᱹ ᱠᱟᱱ ᱜᱮᱭᱟᱭ, ᱤᱧ ᱨᱮᱱ ᱜᱤᱫᱽᱨᱟᱹ ᱜᱮ ᱦᱩᱭ ᱫᱚ ᱦᱩᱭᱩᱜᱼᱟ, ᱵᱩᱡᱷᱟᱹᱣ ᱠᱟᱜ ᱢᱮ, ᱟᱞᱮ ᱨᱮᱱ ᱠᱟᱱ ᱜᱮᱭᱟᱭ᱾ ᱟᱨ ᱚᱱᱮ ᱪᱚᱜ ᱪᱟᱞᱟᱜ ᱠᱟᱱᱟ, ᱵᱚᱞᱮ ᱚᱱᱮᱧ ᱞᱟᱹᱭ ᱠᱮᱫ ᱞᱮᱠᱟ ᱮᱱᱟᱱᱚᱜ ᱪᱚᱜ ᱵᱚᱞᱮ ᱚᱱᱮ ᱚᱱᱠᱟ᱾ ᱟᱫᱚ ᱦᱟᱹᱱᱠᱩ ᱴᱟᱜ ᱦᱚᱸ ᱪᱚᱜ ᱫᱚ ᱡᱚᱛᱚ ᱜᱮ ᱛᱮ᱾ ᱦᱮᱸ, ᱦᱮᱸ, ᱦᱳᱭ, ᱚᱱᱠᱟ ᱡᱚᱛᱚ ᱱᱤᱭᱚᱢ ᱫᱚ ᱚᱱᱠᱟ ᱠᱟᱱ ᱜᱮᱭᱟ ᱥᱟᱹᱨᱤᱱᱟᱜ᱾ ᱟᱫᱚ ᱱᱤᱭᱚᱢ ᱵᱟᱵᱚᱱ ᱯᱟᱸᱡᱟᱭᱮᱫᱟ, ᱡᱩᱫᱟᱹ ᱠᱟᱛᱷᱟ ᱠᱟᱱᱟ, ᱚᱱᱠᱟ ᱠᱟᱱ ᱜᱮᱭᱟ ᱯᱨᱳᱜᱨᱟᱢ ᱫᱚ᱾ ᱟᱫᱚ ᱪᱚᱜ ᱯᱟᱨᱛᱷᱟ ᱦᱩᱭᱱᱟ, ᱱᱚᱜᱼᱚᱭ ᱵᱟᱵᱽᱲᱮ ᱦᱚᱸ ᱰᱚᱵᱚᱜ ᱟᱫᱮᱭᱟᱭ᱾ ᱟᱫᱚ ᱱᱩᱭ ᱫᱚ ᱧᱮᱞ ᱞᱮᱯᱮ, ᱤᱧ ᱨᱮᱱ ᱥᱟᱞᱤ ᱠᱟᱱ ᱛᱤᱧᱟᱹ, ᱥᱟᱞᱤ ᱡᱤ᱾ ᱱᱩᱭ ᱫᱚ ᱢᱟᱹᱡᱷᱞᱤ ᱥᱟᱞᱤ ᱦᱩᱭᱱᱟ, ᱟᱨ ᱠᱟᱹᱴᱤᱡ ᱥᱟᱞᱤ ᱫᱚ ᱪᱟᱞᱟᱣ ᱠᱟᱱ ᱛᱟᱞᱮᱭᱟ, ᱩᱱᱤ ᱫᱚ ᱥᱤᱥᱴᱟᱨ ᱞᱟᱭᱤᱱ ᱛᱮ ᱪᱟᱞᱟᱣ ᱠᱟᱱᱟ, ᱟᱫᱚ ᱩᱱᱤ ᱠᱷᱚᱡ ᱪᱮᱛᱟᱱᱤᱡ ᱠᱟᱱᱟᱭ, ᱟᱫᱚ ᱢᱟᱹᱡᱷᱞᱤ ᱥᱟᱞᱤ ᱠᱟᱱ ᱛᱤᱧᱟᱹ ᱤᱧ ᱨᱮᱱ ᱫᱚ᱾ ᱟᱨ ᱩᱱᱤ ᱫᱚ ᱤᱧ ᱨᱮᱱ ᱜᱤᱫᱽᱨᱟᱹ ᱜᱮ, ᱠᱟᱹᱴᱤᱡ ᱜᱤᱫᱽᱨᱟᱹ ᱠᱟᱱ ᱛᱤᱧᱟᱹ, ᱩᱱᱤ ᱫᱚ ᱥᱩᱥᱟᱱᱛᱤ ᱞᱮ ᱢᱮᱛᱟᱣᱟᱭᱟ᱾ ᱟᱨ ᱞᱟᱹᱴᱩᱭᱤᱡ ᱠᱩᱲᱤ ᱫᱚ ᱱᱩᱭ ᱟᱞᱮ ᱨᱮᱱ ᱜᱤᱫᱽᱨᱟᱹ ᱜᱮ, ᱱᱩᱭ, ᱦᱮᱸ, ᱟᱞᱮ ᱨᱮᱱ ᱜᱤᱫᱽᱨᱟᱹ ᱜᱮ ᱵᱚᱞᱮ ᱱᱩᱭ ᱞᱩᱝᱛᱤ ᱫᱚ ᱟᱞᱮ ᱨᱮᱱ ᱠᱟᱱ ᱜᱮᱭᱟ, ᱟᱞᱮ ᱜᱩᱛᱤᱭᱟᱹ ᱵᱚᱞᱮ ᱱᱤᱡᱮ ᱜᱩᱛᱤᱭᱟᱹ ᱠᱟᱱᱟᱞᱮ᱾ ᱟᱫᱚᱞᱮ ᱜᱩᱛᱤ ᱠᱟᱱ ᱠᱟᱛᱮ ᱱᱚᱜᱼᱚ ᱱᱚᱝᱠᱟ ᱦᱩᱭᱱᱟ᱾ ᱱᱚᱣᱟ ᱫᱚ ᱜᱤᱰᱤ ᱪᱤᱢᱟᱹᱲᱟ᱾ ᱯᱮᱱ ᱫᱚ ᱟᱞᱮ ᱨᱮᱱ ᱠᱟᱹᱴᱤᱡ ᱜᱤᱫᱽᱨᱟᱹ ᱫᱟᱜ ᱮ ᱧᱩᱭᱮᱫ ᱛᱟᱞᱮᱭᱟ, ᱥᱩᱥᱟᱱᱛᱤ ᱠᱤᱥᱠᱩ᱾ ᱟᱨ ᱥᱩᱥᱟᱱᱛᱤ ᱟᱡ ᱜᱚᱜᱚ ᱠᱟᱱ ᱜᱮᱭᱟᱭ, ᱩᱱᱤ ᱥᱟᱞᱤ ᱠᱟᱱ ᱛᱤᱧᱟᱹ, ᱤᱧ ᱨᱮᱱ ᱫᱚ ᱱᱤᱡᱤ ᱥᱟᱞᱤ ᱵᱚᱞᱮ ᱮᱠᱫᱚᱢ᱾ ᱟᱫᱚ ᱵᱩᱡᱷᱟᱹᱣ ᱠᱟᱜ ᱢᱮ, ᱱᱩᱭ ᱫᱚ ᱜᱤᱰᱤ ᱪᱤᱢᱟᱹᱲᱟ ᱠᱟᱹᱢᱤ ᱫᱚᱭ ᱯᱩᱨᱟᱹᱣ ᱠᱮᱫᱟ, ᱫᱩᱲᱩᱵ ᱟᱠᱟᱱ ᱠᱤᱱ᱾ ᱥᱩᱥᱟᱱᱛᱤ ᱦᱚᱸ ᱟᱹᱰᱤ ᱢᱚᱡᱽ ᱰᱩᱨᱩ ᱰᱩᱨᱩᱭ ᱠᱚᱭᱚᱜ ᱵᱟᱲᱟᱭᱮᱫᱟ, ᱢᱟ ᱧᱮᱞᱮ ᱯᱮ, ᱱᱩᱭ ᱦᱚᱸ ᱮᱠᱫᱚᱢ ᱴᱷᱤᱠ ᱜᱮᱭᱟ᱾ ᱟᱫᱚᱭ ᱫᱟᱹᱲ ᱩᱛᱟᱹᱨ ᱠᱮᱫᱟ ᱚᱱᱮ ᱚᱱᱠᱟ᱾ ᱟᱪᱪᱷᱟ, ᱴᱷᱤᱠ ᱜᱮᱭᱟ᱾ ᱟᱫᱚ ᱱᱚᱜᱼᱚ ᱱᱚᱝᱠᱟ ᱱᱤᱛᱚᱜ ᱫᱚ ᱥᱟᱹᱵᱤᱱ ᱠᱤᱥᱠᱩ ᱠᱟᱱᱟᱭ ᱩᱱᱤ ᱫᱚ, ᱩᱱᱤ ᱦᱚᱸ ᱟᱞᱮ ᱨᱮᱱ ᱜᱤᱫᱽᱨᱟᱹ ᱠᱟᱱ ᱜᱮᱭᱟ, ᱥᱟᱹᱲᱦᱩ ᱨᱮᱱ ᱜᱤᱫᱽᱨᱟᱹ ᱠᱟᱱᱟᱭ᱾ ᱵᱩᱡᱷᱟᱹᱣ ᱠᱟᱢ, ᱟᱞᱮ ᱨᱮᱱ ᱜᱮ, ᱮᱴᱟᱜ ᱫᱚ ᱵᱟᱝ ᱵᱚᱞᱮ ᱠᱟᱛᱷᱟ ᱫᱚ᱾ ᱟᱨ ᱱᱤᱛᱚᱜ ᱡᱚᱜᱽ ᱢᱟᱹᱡᱷᱤ, ᱟᱪᱪᱷᱟ, ᱡᱚᱜᱽ ᱢᱟᱹᱡᱷᱤ ᱜᱚᱜᱚ ᱜᱮ ᱱᱤᱛᱚᱜ ᱫᱚ, ᱡᱚᱜᱽ ᱢᱟᱹᱡᱷᱤ ᱜᱚᱜᱚ ᱱᱤᱛᱚᱜ ᱟᱭᱟᱜ ᱮ ᱛᱮᱭᱟᱨᱮᱫ ᱛᱟᱭᱟ ᱵᱚᱞᱮ, ᱫᱚᱢᱮ ᱫᱩᱞ ᱢᱤᱞᱟᱹᱣ ᱫᱟ, ᱥᱟᱡᱟᱱ ᱫᱟᱭ ᱵᱚᱞᱮ, ᱥᱟᱡᱟᱱ ᱫᱟᱭ ᱱᱚᱜᱼᱚᱭ ᱵᱟᱱᱟᱨ ᱨᱮᱭᱟᱜ᱾ ᱟᱫᱚ ᱡᱚᱜᱽ ᱢᱟᱹᱡᱷᱤ ᱜᱚᱜᱚ, ᱟᱢ ᱴᱷᱮᱱ ᱤᱧ ᱟᱨᱚᱡᱚᱜ ᱠᱟᱱᱟ, ᱟᱫᱚ ᱛᱤᱱᱟᱹᱜ ᱦᱚᱲ ᱠᱚ ᱤᱭᱟᱹᱭᱮᱫᱟ, ᱠᱚᱢ ᱥᱮ ᱠᱚᱢ ᱦᱚᱦᱚ ᱟᱠᱚ ᱢᱮ, ᱟᱫᱚ ᱧᱩᱭ ᱞᱟᱹᱜᱤᱫ ᱧᱩᱭᱟ ᱟᱨ ᱵᱟᱠᱚ ᱧᱩᱭᱟ, ᱚᱱᱟ ᱫᱚ ᱟᱠᱚᱣᱟᱜ ᱠᱟᱛᱷᱟ ᱠᱟᱱᱟ᱾ ᱱᱩᱠᱩ ᱮᱢ ᱤᱫᱤᱭᱟᱠᱚ ᱠᱚ, ᱮᱱᱛᱮᱫ ᱯᱨᱚᱛᱷᱟ ᱫᱚ ᱚᱱᱠᱟ ᱠᱟᱱᱟ ᱵᱚᱞᱮ, ᱱᱤᱭᱚᱢ ᱫᱷᱚᱨᱚᱢ ᱫᱚ᱾ ᱟᱫᱚ, ᱦᱮᱸ? ᱵᱚᱞᱮ ᱩᱱᱠᱩ ᱜᱤᱰᱤ ᱪᱤᱢᱟᱹᱲᱟ ᱵᱟᱞᱟ ᱵᱚᱞᱮ ᱢᱤᱢᱤᱫ ᱫᱚᱢ ᱵᱚᱞᱮ ᱠᱚ ᱯᱚᱭᱚᱲ ᱤᱫᱤ ᱠᱮᱭᱟ, ᱯᱚᱭᱚᱲ ᱯᱟᱨᱜᱟᱱᱟ ᱠᱮᱭᱟ ᱠᱚ ᱵᱚᱞᱮ ᱩᱱᱠᱩ᱾ ᱟᱫᱚ ᱚᱱᱟ ᱯᱚᱭᱚᱲ ᱯᱟᱨᱜᱟᱱᱟ, ᱟᱫᱚ ᱱᱚᱜᱼᱚ ᱱᱚᱝᱠᱟᱧ ᱧᱮᱞ ᱦᱚᱪᱚᱭᱮᱫ ᱵᱚᱱᱟ ᱱᱚᱣᱟ ᱵᱷᱤᱰᱤᱭᱳ ᱫᱚ᱾ ᱟᱨ ᱵᱷᱤᱰᱤᱭᱳ ᱧᱮᱞ ᱛᱟᱵᱚᱱ ᱯᱮ, ᱱᱚᱣᱟ ᱫᱚ ᱟᱞᱮ ᱥᱟᱱᱛᱟᱞ ᱥᱚᱢᱟᱡᱽ ᱨᱮ ᱱᱚᱜᱼᱚ ᱱᱚᱝᱠᱟ ᱯᱨᱚᱛᱷᱟ ᱢᱮᱱᱟᱜᱼᱟ᱾ ᱟᱨ ᱟᱞᱮᱭᱟᱜ ᱥᱚᱢᱟᱡᱽ ᱨᱮ ᱚᱠᱟ ᱯᱨᱚᱛᱷᱟ ᱢᱮᱱᱟᱜᱼᱟ, ᱚᱱᱟ ᱫᱚ ᱟᱹᱰᱤ ᱥᱚᱞᱤᱰ ᱯᱨᱚᱛᱷᱟ ᱠᱟᱱᱟ ᱮᱠᱫᱚᱢ᱾ ᱵᱤᱫᱷᱤᱣᱟᱛ ᱡᱚᱛᱚᱣᱟᱜ ᱦᱩᱭᱩᱜ ᱠᱟᱱᱟ, ᱵᱤᱫᱷᱤ ᱯᱩᱨᱵᱚᱠ ᱜᱤᱰᱤ ᱪᱤᱢᱟᱹᱲᱟ ᱦᱩᱭᱩᱜ ᱠᱟᱱᱟ, ᱵᱤᱫᱷᱤ ᱯᱩᱨᱵᱚᱠ ᱵᱟᱯᱞᱟ ᱦᱩᱭᱩᱜ ᱠᱟᱱᱟ, ᱵᱤᱫᱷᱤ ᱯᱩᱨᱵᱚᱠ ᱫᱟᱜ ᱵᱟᱯᱞᱟ ᱦᱩᱭᱩᱜ ᱠᱟᱱᱟ, ᱡᱚᱛᱚ ᱜᱮ ᱮᱠᱫᱚᱢ ᱵᱤᱫᱷᱤ ᱯᱩᱨᱵᱚᱠ ᱦᱩᱭᱩᱜ ᱠᱟᱱᱟ ᱟᱞᱮᱭᱟᱜ ᱫᱚ, ᱮᱠᱫᱚᱢ ᱟᱹᱰᱤ ᱞᱮᱠ ᱵᱤᱫ ᱱᱚᱣᱟ ᱨᱮ ᱢᱮᱱᱟᱜᱼᱟ᱾ ᱟᱨ ᱱᱚᱣᱟ ᱨᱮ ᱟᱹᱰᱤ ᱳᱭᱛᱤᱦᱟᱥᱤᱠ ᱠᱟᱛᱷᱟ ᱢᱮᱱᱟᱜᱼᱟ, ᱵᱚᱞᱮ ᱱᱚᱣᱟ ᱚᱠᱟ ᱞᱮ ᱵᱟᱯᱞᱟᱜ ᱠᱟᱱ, ᱚᱠᱟ ᱫᱚᱠᱚ ᱫᱟᱜ ᱵᱟᱯᱞᱟᱜ ᱠᱟᱱ, ᱚᱠᱟ ᱫᱚ ᱵᱟᱨᱮ ᱤᱛᱟᱹᱫ ᱠᱚ ᱮᱢᱟᱣ ᱠᱟᱱ, ᱚᱠᱟ ᱫᱚ ᱴᱮᱸᱰᱟ ᱟᱨᱟᱜ ᱥᱟᱨ ᱦᱩᱭᱩᱜ ᱠᱟᱱ, ᱱᱚᱣᱟ ᱠᱚᱨᱮ ᱟᱹᱰᱤ ᱞᱟᱹᱴᱩ ᱞᱟᱹᱴᱩ ᱠᱟᱛᱷᱟ ᱢᱮᱱᱟᱜᱼᱟ, ᱟᱹᱰᱤ ᱞᱟᱹᱴᱩ ᱞᱟᱹᱴᱩ᱾ ᱟᱫᱚ ᱚᱱᱟ ᱠᱚᱦᱚᱸ ᱵᱟᱰᱟᱭ ᱦᱚᱪᱚ ᱵᱚᱱᱟᱹᱧ, ᱤᱧ ᱦᱚᱧ ᱵᱟᱲᱟᱭ ᱜᱮᱭᱟ ᱚᱱᱟ ᱠᱟᱛᱷᱟ ᱪᱮᱫ ᱞᱮᱠᱟ ᱠᱟᱱᱟ ᱴᱮᱸᱰᱟ ᱟᱨᱟᱜ ᱥᱟᱨ, ᱪᱮᱫ ᱞᱮᱠᱟ ᱠᱟᱱᱟ ᱫᱟᱜ ᱵᱟᱯᱞᱟ, ᱪᱮᱫᱟᱜ ᱫᱟᱜ ᱵᱚᱱ ᱵᱟᱯᱞᱟᱭᱮᱫᱟ, ᱚᱱᱟ ᱠᱚᱨᱮᱱᱟᱜ ᱡᱚᱛᱚᱧ ᱰᱤᱴᱮᱞ ᱛᱮᱧ ᱞᱟᱹᱭ ᱟᱵᱚᱱᱟ ᱱᱟᱦᱟᱜ᱾ ᱟᱫᱚ ᱱᱤᱛᱚᱜ ᱫᱚ ᱚᱱᱟ ᱜᱤᱰᱤ ᱪᱤᱢᱟᱹᱲᱟ ᱨᱮᱭᱟᱜ ᱯᱨᱳᱜᱨᱟᱢ ᱪᱟᱞᱟᱜ ᱠᱟᱱᱛᱮ ᱜᱤᱰᱤ ᱪᱤᱢᱟᱹᱲᱟ ᱦᱩᱭᱩᱜ ᱠᱟᱱᱟ᱾ ᱟᱫᱚ ᱡᱚᱦᱟᱨ ᱜᱮ ᱛᱚᱵᱮ, ᱱᱤᱛᱚᱜ ᱱᱚᱸᱰᱮ ᱜᱮ ᱤᱧᱟᱹᱜ ᱠᱟᱛᱷᱟ ᱫᱚᱧ ᱢᱩᱪᱟᱹᱫ ᱮᱫ ᱛᱟᱵᱚᱱᱟ ᱱᱤᱭᱟᱹ ᱵᱷᱤᱰᱤᱭᱳ ᱨᱮᱫᱚ᱾ ᱟᱨ ᱞᱟᱦᱟᱨᱮ ᱟᱨ ᱡᱟᱜᱮᱧ ᱤᱭᱟᱹᱭᱟ, ᱟᱫᱚ ᱡᱟᱦᱟᱸᱭ ᱛᱤᱱᱟᱹᱜ ᱯᱮ ᱠᱩᱥᱤᱭᱟᱜ ᱠᱷᱟᱡ ᱫᱚ ᱞᱟᱭᱤᱠ ᱛᱟᱵᱚᱱ ᱯᱮ, ᱥᱟᱵᱥᱠᱨᱟᱭᱤᱵ ᱯᱮ, ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ ᱫᱟᱭᱟ ᱠᱟᱛᱮ ᱱᱚᱣᱟ ᱢᱟᱹᱱᱩ ᱨᱟᱱ ᱜᱩᱨᱩ ᱜᱚᱰᱟ ᱪᱮᱱᱮᱞ ᱫᱚ᱾